ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱥᱩᱵᱩᱫᱷᱤᱭᱟᱹ ᱢᱩᱨᱢᱩ ᱜᱚᱢᱠᱮᱭᱟᱜ ᱚᱞ ᱨᱩᱛᱤ ᱠᱟᱹᱦᱱᱤ ᱰᱟᱦᱟᱨ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱨᱩᱛᱤ ᱠᱟᱹᱦᱱᱤ ᱰᱟᱦᱟᱨ᱾ ᱦᱤᱥᱟᱹ ᱦᱤᱥᱤ ᱨᱮᱱᱟᱜ ᱡᱷᱟᱨᱠᱟᱣ ᱛᱮ ᱟᱛᱳ ᱴᱚᱞᱟ ᱞᱮᱥᱠᱮ ᱵᱚᱰᱮᱜ ᱠᱟᱱᱟ᱾ ᱨᱟᱡᱽᱟᱹᱨᱤ ᱨᱮᱱᱟᱜ ᱜᱷᱮᱨ ᱦᱤᱨᱤ ᱛᱮ ᱥᱟᱱᱛᱟᱲ ᱠᱚᱵᱚᱱ ᱵᱷᱮᱱ ᱵᱷᱮᱱᱟᱜ ᱠᱟᱱᱟ᱾ ᱥᱟᱦᱟᱨ ᱱᱟᱜᱟᱨ ᱦᱚᱸ ᱦᱮᱯᱨᱟᱣ ᱨᱮᱱᱟᱜ ᱥᱩᱭᱟᱹ ᱥᱮᱸᱜᱮᱞ ᱛᱮ ᱡᱩᱸᱰᱤ ᱥᱟᱹᱨᱤᱜ ᱠᱟᱱᱟ᱾ ᱥᱤᱧᱚᱛ ᱨᱮᱱᱟᱜ ᱡᱷᱚᱛᱚᱢ ᱴᱷᱟᱶ ᱨᱮᱜᱮ ᱮᱲᱮ ᱯᱷᱩᱲᱩᱡ ᱨᱮᱱᱟᱜ ᱴᱷᱤᱠᱟᱹ ᱦᱟᱛᱟᱜ ᱠᱟᱱᱟ᱾ ᱡᱟᱹᱛ ᱥᱟᱶᱛᱟ ᱥᱟᱢᱟᱝ ᱠᱟᱛᱮ ᱨᱟᱡᱽᱟᱹᱨᱤ ᱨᱮ ᱞᱤᱞᱟᱹᱢ ᱦᱚᱪᱚᱭ ᱵᱚᱱ ᱨᱮᱵᱮᱱ ᱠᱟᱱᱟ᱾ ᱢᱤᱢᱤᱫ ᱨᱩᱛᱤ ᱨᱚᱪᱚᱫ ᱨᱚᱪᱚᱫ ᱛᱮᱜᱮ ᱡᱷᱚᱛᱚᱢᱟᱜ ᱠᱚ ᱨᱚᱪᱚᱫ ᱪᱟᱵᱟ ᱠᱮᱫ ᱛᱟᱵᱚᱱᱟ᱾ ᱟᱹᱫᱤᱢ ᱟᱹᱫᱤᱢ ᱢᱮᱱ ᱠᱟᱛᱮ ᱴᱩᱝᱠᱤ ᱞᱮᱠᱟ ᱠᱚ ᱞᱟᱹᱭ ᱯᱷᱩᱞᱟᱹᱣᱮᱫ ᱵᱚᱱᱟ᱾ ᱪᱩᱞᱦᱟᱹ ᱡᱷᱟᱨᱟᱠ ᱨᱮ ᱫᱚᱦᱚ ᱠᱟᱛᱮ ᱨᱮᱦᱚᱸ ᱥᱟᱱᱟᱢᱟᱜ ᱨᱮᱜᱮ ᱦᱩᱛᱤ ᱟᱨ ᱜᱟᱸᱰᱟ ᱛᱮᱠᱚ ᱞᱟᱜᱟᱣ ᱟᱠᱟᱱᱟ᱾ ᱵᱟᱧᱪᱟᱜ ᱞᱟᱹᱜᱤᱫ ᱠᱷᱟᱱ ᱵᱚᱱ ᱚᱠᱟ ᱰᱟᱦᱟᱨ ᱵᱚᱱ ᱯᱟᱱᱛᱮᱭᱮᱫᱟ, ᱩᱭᱦᱟᱹᱨ ᱢᱟᱵᱚᱱ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱟᱯᱮ ᱚᱱᱚᱞᱤᱭᱟᱹ ᱢᱟᱹᱱ ᱥᱩᱵᱩᱫᱤᱭᱟᱹ ᱢᱩᱨᱢᱩ ᱜᱚᱢᱠᱮᱭᱟᱜ ᱚᱞ ᱨᱩᱛᱤ ᱠᱟᱹᱦᱱᱤ ᱰᱟᱦᱟᱨ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱰ ᱡᱚᱦᱟᱨ᱾